ᱥᱟᱱᱟᱢ ᱠᱚ ᱥᱟᱹᱜᱩᱱ ᱫᱟᱨᱟᱢ ᱛᱮᱦᱮᱧᱟᱜ ᱵᱞᱚᱜ ᱵᱷᱤᱰᱤᱭᱳ ᱛᱮ᱾ ᱟᱨ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱥᱮᱛᱟᱜ᱾ ᱛᱮᱦᱮᱧ ᱫᱚ ᱚᱲᱟᱜ ᱨᱮᱫᱚ ᱵᱟᱨᱭᱟ ᱢᱟᱹᱱᱢᱤ ᱜᱮᱞᱤᱧ ᱥᱟᱨᱮᱡ ᱟᱠᱟᱱᱟ᱾ ᱟᱨ ᱟᱭᱳ ᱫᱚ ᱦᱚᱞᱟ ᱨᱮ ᱫᱤᱫᱤ ᱛᱟᱠᱚ ᱚᱲᱟᱜ ᱮ ᱪᱟᱞᱟᱣ ᱟᱠᱟᱱᱟ᱾ ᱟᱨ ᱮᱱᱠᱷᱟᱱ ᱢᱤᱫ ᱦᱚᱲ ᱫᱚ ᱦᱟᱸᱜ ᱮ ᱡᱚᱜ ᱵᱟᱲᱟᱭᱮᱫ ᱛᱟᱞᱮᱭᱟ᱾ ᱮᱱᱮ ᱮᱱᱛᱮ ᱨᱮ ᱟᱹᱰᱤ ᱠᱟᱵᱟ ᱠᱚ ᱪᱷᱩᱴᱟᱹᱣ ᱟᱠᱟᱱᱟ᱾ ᱮᱱᱠᱷᱟᱱ ᱫᱟᱠᱟ ᱵᱟᱢ ᱪᱚᱸᱫᱟᱭ ᱛᱟᱞᱟᱝᱟ? ᱟᱨ ᱪᱮᱫ ᱞᱟᱝ ᱡᱚᱢᱟ? ᱵᱟᱥᱠᱮᱭᱟᱜ? ᱮ ᱵᱟᱵᱟ, ᱤᱧ ᱢᱮᱱᱟ ᱯᱟᱞᱮ ᱮᱠᱞᱟ ᱨᱮᱫᱚ ᱨᱚᱦᱚᱲ ᱫᱟᱠᱟ ᱧᱩᱨᱩ᱾ ᱦᱚᱞᱟᱱᱟᱜ ᱥᱚᱠᱛᱚ ᱜᱟᱱ ᱫᱟᱠᱟ ᱢᱮᱱᱟᱜ ᱜᱮᱭᱟ᱾ ᱟᱨ ᱩᱛᱩ ᱠᱚᱫᱚ ᱪᱮᱫ ᱠᱚ ᱟᱭᱴᱮᱢ ᱦᱩᱭᱩᱜᱼᱟ? ᱢᱩᱞᱟᱹ ᱟᱲᱟᱜ ᱦᱚᱞᱟᱱᱟᱜ ᱢᱮᱱᱟᱜ ᱜᱮᱭᱟ? ᱢᱩᱞᱟᱹ ᱟᱲᱟᱜ ᱢᱟ ᱟᱹᱰᱤ ᱰᱮᱢᱮᱡᱽ ᱜᱮ ᱵᱩᱡᱷᱟᱹᱜ ᱠᱟᱱ ᱫᱚ᱾ ᱮᱱᱮ ᱮᱱᱛᱮ ᱨᱮ ᱡᱷᱤᱸᱜᱟᱹ ᱠᱚ ᱢᱮᱱᱟᱜᱼᱟ, ᱚᱱᱟ ᱡᱷᱤᱸᱜᱟᱹ ᱠᱚ ᱛᱮᱱᱟᱜ ᱮᱢ ᱩᱛᱩ ᱞᱮᱠᱷᱟᱱ᱾ ᱡᱷᱤᱸᱜᱟᱹ ᱟᱨ ᱫᱟᱹᱞ ᱛᱮᱱᱟᱜ ᱩᱛᱩ ᱟᱵᱚᱱ᱾ ᱟᱭᱳ ᱫᱚ ᱛᱮᱦᱮᱧ ᱫᱚ ᱵᱟᱭ ᱨᱩᱣᱟᱹᱲᱟ ᱦᱟᱸᱜ ᱪᱮᱞᱮᱱ, ᱦᱚᱞᱟ ᱠᱚ ᱯᱷᱳᱱ ᱞᱮᱜᱼᱟ᱾ ᱥᱤᱢ ᱠᱚ ᱠᱟᱹᱴᱤᱡ ᱡᱚᱢᱟᱜ ᱠᱚ ᱮᱢ ᱵᱟᱲᱟ ᱧᱚᱜ ᱦᱩᱭᱩᱜᱼᱟ ᱟᱨ ᱰᱟᱹᱝᱨᱤ ᱠᱚ ᱠᱟᱹᱴᱤᱡ ᱩᱰᱩᱠ ᱵᱟᱲᱟ ᱧᱚᱜ ᱦᱩᱭᱩᱜᱼᱟ, ᱠᱟᱹᱢᱤ ᱠᱚ ᱧᱮᱞ ᱵᱟᱲᱟ ᱤᱫᱤ ᱦᱩᱭᱩᱜᱼᱟ᱾ ᱠᱟᱹᱣᱨᱟᱹ ᱟᱲᱟᱜ ᱠᱚᱫᱚ ᱡᱚᱛᱚ ᱢᱮᱨᱚᱢ ᱠᱚ ᱩᱛᱩ ᱪᱟᱵᱟ ᱠᱮᱜᱼᱟ᱾ ᱟᱨ ᱱᱮᱜᱼᱮ ᱱᱤᱭᱟᱹ ᱡᱷᱤᱸᱜᱟᱹ ᱠᱚ ᱩᱛᱩᱭ ᱢᱮ, ᱯᱩᱨᱟᱹ ᱦᱚᱱᱩᱢᱟᱱ ᱜᱚᱫᱟ ᱞᱮᱠᱟ ᱪᱟᱵᱟᱭᱮᱱᱟ ᱱᱚᱜᱼᱚ ᱱᱚᱣᱟ ᱡᱷᱤᱸᱜᱟᱹ ᱢᱟ᱾ ᱟᱨ ᱱᱮᱜᱼᱮ ᱱᱤᱭᱟᱹ ᱫᱚ ᱯᱟᱠᱚᱲᱮᱱᱟ ᱪᱟᱞᱮᱱ ᱢᱟᱨᱟᱝᱟᱜ ᱫᱚ᱾ ᱪᱤᱠᱟᱹ ᱟᱹᱣᱨᱤ ᱯᱟᱠᱚᱲᱚᱜᱼᱟ? ᱦᱚᱸ, ᱠᱩᱪᱤᱭᱟᱜ ᱜᱮ ᱡᱚᱢ ᱦᱩᱭᱩᱜᱼᱟ᱾ ᱜᱟᱯᱟᱛᱮ ᱠᱷᱟᱨᱟᱯᱚᱜᱼᱟ᱾ ᱦᱟᱲᱟᱢᱚᱜ, ᱜᱟᱯᱟ ᱛᱮᱜᱮ ᱦᱟᱲᱟᱢᱚᱜᱼᱟ᱾ ᱦᱚᱸ᱾ ᱟᱨ ᱢᱤᱫᱴᱟᱝ ᱛᱮᱫᱚ ᱵᱟᱞᱟᱝ ᱦᱩᱭᱩᱜᱼᱟ᱾ ᱦᱚᱸ᱾ ᱛᱤᱡᱩ ᱠᱚ ᱯᱟᱨᱪᱟᱣ ᱠᱟᱱᱟ᱾ ᱨᱟᱱ ᱦᱚᱸ ᱵᱟᱭ ᱠᱟᱹᱢᱤ ᱠᱟᱱ ᱛᱤᱧᱟᱹ ᱥᱮ ᱪᱮᱫ? ᱱᱮᱜᱼᱮ ᱱᱤᱝᱠᱟ ᱠᱚ ᱛᱤᱡᱩᱭᱮᱫᱼᱟ᱾ ᱪᱤᱞᱤ ᱠᱚᱪᱚ ᱠᱚ ᱛᱩᱲᱮᱜᱼᱟ᱾ ᱵᱷᱩᱸᱰᱤ ᱫᱟᱨᱮ ᱢᱟ ᱛᱟᱵᱚᱱ ᱱᱮ ᱫᱷᱚᱯᱚᱲ ᱫᱷᱚᱯᱚᱲ ᱦᱟᱨᱟᱭᱮᱱᱟ᱾ ᱮᱱ ᱨᱮᱦᱚᱸ ᱵᱟᱭ ᱡᱚᱜ ᱠᱟᱱᱟ, ᱠᱟᱹᱴᱤᱡ ᱠᱟᱹᱴᱤᱡ ᱮᱦᱚᱵ ᱟᱠᱟᱱᱟ ᱡᱚ ᱫᱚ᱾ ᱵᱷᱚᱸᱰᱤ ᱫᱟᱨᱮ ᱫᱚ ᱠᱟᱴ ᱠᱚ ᱜᱟᱱ ᱜᱚᱫᱚᱜ ᱛᱟᱠᱚᱣᱟ ᱪᱮᱫ ᱪᱚᱝ, ᱥᱮᱱᱮᱨ ᱠᱚ᱾ ᱟᱹᱰᱤ ᱫᱷᱚᱯᱚᱲ ᱫᱷᱚᱯᱚᱲ ᱦᱟᱨᱟᱭᱮᱱᱟ᱾ ᱪᱮᱛᱟᱛ ᱞᱮᱠᱟᱱ ᱵᱷᱚᱸᱰᱤ ᱫᱟᱨᱮ ᱠᱚᱪᱚᱧ, ᱵᱷᱚᱸᱰᱤ ᱡᱟᱝ ᱠᱚᱪᱚᱧ ᱟᱹᱜᱩ ᱠᱮᱜᱼᱟ᱾ ᱱᱚᱛᱮ ᱡᱩᱫᱤ ᱵᱷᱤᱸᱫᱟᱹᱲ ᱠᱟᱱᱟ, ᱵᱷᱩᱸᱰᱤ ᱫᱟᱨᱮ ᱠᱚ ᱡᱚᱛᱚ ᱪᱟᱵᱟ᱾ ᱵᱟᱨ ᱦᱚᱲ ᱛᱮᱞᱟᱝ ᱴᱷᱮᱞᱟᱣ ᱞᱮᱠᱷᱟᱱ ᱯᱩᱨᱟᱹ ᱦᱟᱱᱛᱮ ᱞᱟᱝ ᱴᱷᱮᱞᱟᱣ ᱩᱞᱴᱟᱹᱣ ᱩᱛᱟᱹᱨᱟ᱾ ᱫᱟᱲᱮ ᱠᱟᱹᱴᱤᱡ ᱠᱟᱹᱴᱤᱡ ᱫᱮᱠᱷᱟᱣ ᱧᱚᱜ ᱢᱮ ᱛᱟᱞᱟ ᱥᱮ᱾ ᱛᱤᱱᱟᱹᱜ ᱮᱢ ᱫᱟᱲᱮ ᱠᱟᱱᱟ ᱤᱱᱟᱹᱜᱤᱧ ᱵᱟᱲᱟᱭ ᱧᱚᱜ, ᱤᱱᱟᱹ ᱠᱷᱟᱱ ᱛᱟᱯᱟᱢ ᱠᱚ ᱵᱟᱹᱧ ᱞᱟᱜᱟᱣ ᱚᱲᱟᱜ᱾ ᱦᱮᱸ? ᱛᱩᱢ ᱰᱷᱟᱠᱟ ᱩᱞᱴᱟᱹᱣ ᱠᱮᱜᱼᱟ, ᱢᱤᱫ ᱫᱤᱱ ᱜᱟᱱ ᱛᱟᱯᱟᱢ ᱵᱟᱹᱧ ᱞᱟᱜᱟᱣᱟ᱾ ᱦᱳᱭ᱾ ᱛᱟᱯᱟᱢ ᱫᱟᱲᱮᱭᱟᱜ ᱜᱮᱭᱟᱢ᱾ A few moments later. ᱜᱷᱟᱵᱚᱞ ᱦᱩᱭ ᱠᱟᱱᱟ ᱱᱟᱦᱟᱜ ᱢᱤᱫᱴᱟᱝ ᱢᱮᱥᱤᱱ ᱢᱮᱥᱤᱱᱟᱜ᱾ ᱟᱨ ᱱᱚᱣᱟ ᱫᱚ ᱦᱟᱸᱜ ᱥᱯᱨᱮ ᱢᱮᱥᱤᱱ ᱠᱟᱱᱟ᱾ ᱛᱮᱦᱮᱧ ᱨᱮᱜᱮ ᱡᱷᱤᱸᱜᱟᱹ ᱠᱚᱫᱚ ᱥᱯᱨᱮ ᱦᱩᱭᱩᱜᱼᱟ, ᱪᱮᱫᱟᱜ ᱥᱮ ᱟᱨ ᱦᱟᱸᱜ ᱛᱟᱦᱚᱸ ᱦᱚᱱᱩᱢᱟᱱ ᱜᱚᱫᱟ ᱞᱮᱠᱟ ᱵᱮᱱᱟᱣ ᱪᱟᱵᱟᱜᱼᱟ᱾ ᱤᱭᱟᱹ ᱠᱚᱠᱚ ᱛᱩᱲᱟᱜ ᱠᱟᱱᱟ, ᱩᱱᱠᱩ ᱮᱛᱠᱟ ᱢᱩᱡ ᱠᱚᱠᱚ ᱜᱮᱨᱟᱜ ᱠᱟᱱᱟ ᱟᱨ ᱵᱚᱨᱟᱣ ᱪᱟᱵᱟᱜ ᱠᱟᱱᱟ ᱟᱫᱷᱟᱱᱟᱜ ᱠᱚᱫᱚ᱾ ᱱᱤᱛᱚᱜ ᱨᱮᱜᱮ ᱦᱟᱸᱜ ᱥᱯᱨᱮ ᱵᱟᱲᱟ ᱧᱚᱜ ᱦᱚᱴᱚ ᱦᱩᱭᱩᱜ ᱠᱟᱱᱟ᱾ ᱟᱨ ᱵᱟᱹᱫᱽ ᱠᱚ ᱥᱮᱱ ᱦᱚᱸ ᱫᱷᱩᱵᱽᱞᱤ ᱠᱚ ᱡᱚᱢ ᱵᱟᱲᱟᱭᱮᱫᱼᱟ, ᱚᱱᱟᱛᱮ ᱩᱭᱦᱟᱹᱨ ᱵᱟᱲᱟ ᱦᱩᱭᱱᱟ᱾ ᱟᱨ ᱛᱮᱦᱮᱧ ᱨᱮᱜᱮ ᱯᱷᱟᱸᱠᱟ ᱴᱟᱭᱤᱢ ᱧᱟᱢ ᱧᱚᱜ ᱟᱠᱟᱱ ᱨᱮ ᱮᱦᱚᱵ ᱩᱛᱟᱹᱨ ᱞᱮᱜᱮ᱾ ᱟᱨ ᱱᱚᱣᱟ ᱫᱚ ᱟᱹᱰᱤ ᱵᱨᱮᱠ ᱵᱨᱮᱠᱟᱜ ᱠᱟᱱᱟ, ᱟᱹᱰᱤ ᱠᱚᱲᱨᱟ ᱵᱩᱡᱷᱟᱹᱜ ᱠᱟᱱᱟ᱾ ᱱᱚᱣᱟ ᱠᱚᱛᱮ ᱦᱩᱱᱟᱹᱝ ᱜᱤᱫᱽᱨᱟᱹ ᱛᱩᱯᱩ ᱜᱟᱱᱚᱜ ᱠᱷᱟᱱ ᱯᱩᱨᱟᱹ ᱠᱷᱩᱵ ᱠᱚᱲᱟ ᱜᱮ ᱛᱩᱯᱩ ᱠᱚᱜᱼᱟ ᱦᱩᱱᱟᱹᱝ᱾ ᱴᱟᱭᱤᱢ 7 ᱵᱟᱡᱮ ᱜᱟᱱ ᱦᱩᱭᱱᱟ ᱟᱨ ᱡᱚᱢ ᱵᱟᱲᱟ ᱦᱩᱭ ᱠᱟᱱᱟ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱟᱹᱰᱤ ᱛᱟᱡᱟ ᱵᱟᱭ ᱦᱩᱭ ᱫᱷᱟᱨᱟ ᱞᱮᱱᱟ᱾ ᱟᱨ ᱵᱟᱭ ᱦᱩᱭ ᱫᱷᱟᱨᱟ ᱞᱮᱱᱟ ᱠᱟᱨᱚᱱ ᱦᱩᱭᱩᱜ ᱠᱟᱱᱟ, ᱛᱮᱦᱮᱧ ᱱᱚᱣᱟ ᱴᱚᱞᱟ ᱨᱤᱱᱤᱡ ᱵᱩᱰᱷᱤ ᱟᱭᱳ ᱦᱚᱲ ᱢᱤᱫᱴᱮᱡ ᱢᱟᱲᱟᱝ ᱥᱮᱱ ᱮᱱᱟ᱾ ᱚᱱᱟ ᱤᱫᱤᱭᱟᱛᱮ ᱚᱱᱛᱮ ᱨᱮᱜᱮ ᱠᱟᱹᱢᱤ ᱠᱟᱡᱽ ᱠᱚ ᱛᱟᱦᱮᱸ ᱞᱮᱱᱟ ᱪᱮ, ᱟᱫᱚ ᱮᱱᱛᱮ ᱨᱮᱜᱮ ᱟᱹᱰᱤᱜᱟᱱ ᱡᱷᱟᱢᱮᱞᱟ ᱦᱩᱭᱱᱟ᱾ ᱩᱱᱤᱭᱟᱜ ᱚᱲᱟᱜ ᱫᱩᱣᱟᱹᱨ ᱠᱚ ᱵᱮᱱᱟᱣ ᱵᱟᱲᱟ ᱠᱟᱛᱮ, ᱟᱡ ᱦᱚᱸ ᱛᱷᱚᱭᱛᱟᱱ ᱵᱟᱲᱟ ᱠᱟᱛᱮ, ᱱᱤᱛᱚᱜ ᱫᱚ ᱱᱟᱦᱟᱜ ᱚᱲᱟᱜ ᱥᱮᱱ ᱦᱮᱡ ᱨᱩᱣᱟᱹᱲ ᱦᱩᱭ ᱠᱟᱱᱟ ᱱᱟᱦᱟᱜ᱾ ᱟᱨ ᱮᱱᱠᱷᱟᱱ ᱫᱟᱠᱟ ᱠᱚᱞᱤᱧ ᱡᱚᱢ ᱵᱟᱲᱟ ᱦᱩᱭ ᱜᱚᱫ ᱟᱠᱟᱜᱼᱟ᱾ ᱟᱭᱳ ᱫᱚ ᱵᱟᱭ ᱨᱩᱣᱟᱹᱲ ᱟᱠᱟᱱ ᱜᱮᱭᱟ᱾ ᱟᱨ ᱱᱮᱜᱼᱮ ᱱᱮᱛᱟᱨ ᱟᱡ ᱫᱟᱠᱟᱭ ᱡᱚᱢᱮᱫ ᱜᱮᱭᱟ᱾ ᱟᱨ ᱤᱧ ᱫᱚ ᱛᱟᱵᱚᱱ ᱟᱹᱰᱤ ᱯᱷᱟᱸᱭ ᱯᱷᱟᱸᱭᱤᱧ ᱡᱚᱢ ᱫᱟᱲᱮᱭᱟᱜᱼᱟ᱾ ᱟᱨ ᱰᱟᱹᱝᱨᱤ ᱞᱮᱠᱟ ᱟᱹᱛᱤᱧ ᱟᱹᱛᱤᱧ ᱛᱮᱠᱷᱟᱱ ᱫᱚ ᱰᱮᱨᱤᱜ ᱜᱮᱭᱟ ᱯᱟᱞᱮ ᱦᱩᱱᱟᱹᱝ ᱤᱧᱦᱚᱸ᱾ ᱮᱱᱠᱷᱟᱱ ᱵᱟᱹᱴᱤ ᱨᱮ ᱥᱩᱨ ᱴᱷᱤᱠᱟᱜ ᱫᱚ ᱯᱩᱨᱟᱹ ᱠᱷᱟᱫᱽ ᱵᱟᱫᱽ ᱞᱟᱯᱮᱫ ᱜᱮᱭᱟ, ᱨᱮᱸᱜᱮᱡ ᱴᱷᱤᱠ ᱞᱤᱫᱤᱧᱟ, ᱛᱤᱠᱤᱱ ᱦᱚᱸ ᱵᱟᱹᱧ ᱡᱚᱢ ᱞᱮᱜᱼᱟ᱾ ᱮᱱᱠᱷᱟᱱ ᱟᱡ ᱫᱚᱭ ᱡᱚᱢᱮᱫ ᱜᱮᱭᱟ᱾ ᱢᱟ ᱞᱟᱹᱭ ᱧᱚᱜ ᱟᱵᱚᱱ ᱢᱮ ᱪᱮᱫ ᱩᱛᱩ? ᱟᱹᱞᱩ, ᱫᱟᱹᱞ, ᱡᱷᱤᱸᱜᱟᱹ᱾ ᱡᱷᱤᱸᱜᱟᱹ᱾ ᱟᱨ ᱡᱷᱤᱸᱜᱟᱹ ᱫᱚ ᱮᱱᱟᱝ ᱛᱤᱭᱳᱜ ᱦᱩᱭ ᱞᱮᱱ ᱫᱚ, ᱟᱨ ᱮᱸᱰᱮ ᱦᱟᱸᱜ ᱟᱹᱞᱩ ᱟᱨ ᱫᱟᱹᱞᱮ ᱢᱮᱥᱟᱣᱟᱜ ᱛᱟᱦᱮᱸᱫ᱾ ᱟᱨ ᱛᱚᱵᱮ ᱛᱮᱦᱮᱧᱟᱜ ᱵᱞᱚᱜ ᱵᱷᱤᱰᱤᱭᱳ ᱫᱚ ᱱᱤᱱᱟᱹᱜ ᱨᱮᱜᱮ ᱵᱚ ᱛᱷᱩᱠᱟᱹᱢ ᱫᱚᱦᱚ ᱠᱮᱜᱼᱟ᱾ ᱢᱟ ᱛᱚᱵᱮ ᱥᱟᱱᱟᱢ ᱠᱚᱜᱮ ᱜᱩᱰ ᱱᱟᱭᱤᱴ᱾ ᱱᱚᱣᱟ ᱧᱤᱫᱟᱹ ᱵᱟᱠᱷᱨᱟ ᱫᱚ ᱜᱩᱰ ᱱᱟᱭᱤᱴ᱾